ᱡᱚᱦᱟᱨ ᱜᱮ ᱡᱚᱛᱚ ᱠᱚ ᱤᱧ ᱛᱚᱨᱚᱯ ᱠᱷᱚᱡ ᱜᱮ᱾ ᱞᱟᱦᱟᱛᱮ ᱞᱮᱠᱟᱜᱮ ᱟᱨᱦᱚᱸ ᱠᱟᱛᱷᱟᱧ ᱟᱹᱜᱩ ᱟᱠᱟᱫ ᱛᱟᱵᱚᱱᱟ ᱟᱵᱚ ᱛᱟᱞᱟᱨᱮ, ᱥᱟᱱᱛᱟᱲ ᱥᱚᱢᱟᱡᱽ ᱛᱟᱞᱟᱨᱮ᱾ ᱱᱤᱭᱟᱹ ᱫᱚ ᱡᱚ ᱠᱟᱛᱷᱟᱧ ᱱᱤᱛᱚᱜ ᱤᱧ ᱨᱚᱲ ᱞᱟᱹᱜᱤᱫ, ᱚᱱᱮᱠ ᱟᱛᱳ, ᱚᱱᱮᱠ ᱚᱲᱟᱜ, ᱚᱱᱮᱠ ᱫᱤᱥᱚᱢ, ᱡᱚᱛᱚ ᱦᱚᱲ ᱞᱟᱹᱜᱤᱫ ᱨᱮᱱᱟᱜ ᱱᱤᱭᱟᱹ ᱠᱟᱛᱷᱟ ᱠᱟᱱ ᱛᱟᱵᱚᱱᱟ᱾ ᱱᱤᱭᱟᱹ ᱡᱚ ᱠᱟᱛᱷᱟ ᱠᱟᱱ ᱛᱟᱵᱚᱱ, ᱟᱹᱰᱤ ᱵᱟᱹᱲᱤᱭᱟᱹ ᱠᱟᱛᱷᱟ ᱠᱟᱱᱟ, ᱵᱩᱡᱷᱟᱹᱣ ᱞᱟᱹᱜᱤᱫ ᱠᱟᱛᱷᱟ ᱠᱟᱱᱟ᱾ ᱟᱵᱚ ᱵᱚᱱ ᱵᱩᱡᱷᱟᱹᱣ ᱞᱮᱠᱷᱟᱡ ᱱᱤᱭᱟᱹ ᱠᱟᱛᱷᱟ, ᱥᱮ ᱤᱧ ᱦᱚᱸᱧ ᱵᱩᱡᱷᱟᱹᱣ ᱞᱮᱠᱷᱟᱡ, ᱥᱮ ᱟᱢ ᱦᱚᱸᱢ ᱵᱩᱡᱷᱟᱹᱣ ᱞᱮᱠᱷᱟᱡ, ᱛᱚ ᱥᱚᱢᱟᱡᱽ ᱨᱮ ᱟᱹᱰᱤ ᱵᱟᱹᱲᱤᱭᱟᱹ ᱦᱩᱭᱩᱜ ᱛᱟᱵᱚᱱᱟ᱾ ᱞᱮᱠᱤᱱ ᱟᱵᱚ ᱦᱚᱲ ᱥᱟᱢᱟᱡᱤᱠ ᱠᱟᱛᱷᱟ ᱟᱹᱰᱤ ᱠᱚᱢ ᱵᱚᱱ ᱟᱸᱡᱚᱢ ᱮᱫᱟ᱾ ᱟᱨ ᱡᱚᱛᱚ ᱯᱮ ᱵᱟᱰᱟᱭ ᱜᱮᱭᱟ, ᱥᱟᱢᱟᱡᱤᱠ ᱠᱟᱛᱷᱟ ᱫᱚ ᱟᱹᱰᱤ ᱠᱚᱢ ᱥᱚᱢ ᱦᱚᱲ ᱠᱚ ᱟᱸᱡᱚᱢ ᱮᱫᱟ, ᱥᱮ ᱟᱹᱰᱤ ᱠᱚᱢ ᱥᱚᱢ ᱦᱚᱲ ᱥᱚᱢᱟᱡᱽ ᱨᱮᱠᱚ ᱪᱟᱞᱟᱜ ᱠᱟᱱᱟ᱾ ᱠᱷᱟᱡ ᱯᱷᱟᱞᱛᱩ ᱠᱟᱛᱷᱟ ᱠᱚ ᱨᱚᱲᱮᱫ ᱛᱟᱵᱚᱱᱟ, ᱟᱨ ᱯᱷᱟᱞᱛᱩ ᱠᱟᱛᱷᱟ ᱠᱚ ᱮᱱᱛᱮ ᱠᱚ ᱪᱟᱞᱟᱣᱟᱜ ᱠᱟᱱᱟ᱾ ᱮᱱᱦᱚᱸ ᱡᱟᱦᱟᱸᱭ ᱯᱮ ᱟᱸᱡᱚᱢᱮᱫ ᱠᱤᱱ ᱛᱤᱧ ᱠᱷᱟᱡ, ᱛᱚᱯᱮ ᱧᱮᱞᱮᱫ ᱠᱟᱱ ᱠᱷᱟᱡ, ᱵᱚᱞᱮ ᱫᱷᱮᱭᱟᱱ ᱛᱮ ᱧᱮᱞ ᱛᱟᱵᱚᱱ ᱯᱮ, ᱟᱨ ᱥᱩᱨᱩ ᱠᱷᱚᱡ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱱᱤᱭᱟᱹᱜᱮ ᱟᱯᱮ ᱴᱷᱮᱱ ᱱᱮᱦᱚᱨ ᱫᱚᱧ ᱮᱦᱚᱵ ᱛᱟᱵᱚᱱᱟ ᱱᱤᱭᱟᱹ ᱥᱟᱢᱟᱡᱤᱠ ᱠᱟᱛᱷᱟ᱾ ᱛᱚᱵᱮ ᱮᱦᱚᱵ ᱫᱟ ᱚᱱᱮᱠ ᱟᱛᱳ ᱨᱮ, ᱡᱷᱟᱲᱠᱷᱚᱸᱰ ᱨᱮ ᱦᱩᱭᱱᱟ, ᱟᱥᱟᱢ ᱨᱮ ᱦᱩᱭᱱᱟ, ᱵᱤᱦᱟᱨ ᱨᱮ, ᱵᱟᱝᱜᱟᱞ ᱨᱮ, ᱩᱲᱤᱥᱥᱟ ᱨᱮ, ᱥᱮ ᱟᱨ ᱠᱚ ᱫᱤᱥᱚᱢ ᱡᱮ ᱱᱮᱯᱟᱞ ᱠᱚᱨᱮ ᱦᱚᱲ ᱠᱚ ᱦᱮᱱᱟᱜ ᱵᱚᱱᱟ, ᱡᱚᱛᱚ ᱠᱚᱨᱮ ᱱᱤᱭᱟᱹ ᱠᱟᱛᱷᱟᱧ ᱨᱚᱲ ᱛᱟᱵᱚᱱᱟ᱾ ᱵᱚᱞᱮ ᱟᱵᱚ ᱟᱛᱳᱜ ᱠᱟᱱᱟ ᱵᱚᱱ ᱪᱮᱫ ᱞᱟᱹᱜᱤᱫ? ᱪᱮᱫ ᱞᱟᱹᱜᱤᱫ ᱵᱚᱱ ᱟᱛᱳᱜ ᱠᱟᱱᱟ? ᱱᱤᱭᱟᱹ ᱟᱯᱮ ᱴᱷᱮᱱ ᱢᱤᱫᱴᱮᱱ ᱥᱟᱣᱟᱞ ᱠᱟᱱᱟ, ᱟᱵᱚ ᱪᱮᱫ ᱞᱟᱹᱜᱤᱫ ᱵᱚᱱ ᱟᱛᱳᱜ ᱠᱟᱱᱟ? ᱞᱮᱠᱤᱱ ᱚᱱᱟ ᱟᱛᱳ ᱠᱟᱛᱮ ᱨᱮᱦᱚᱸ ᱟᱵᱚ ᱜᱟᱹᱭ ᱰᱟᱝᱨᱟ ᱞᱮᱠᱟ ᱵᱚᱱ ᱛᱟᱦᱮᱱ ᱠᱟᱱᱟ᱾ ᱱᱤᱭᱟᱹ ᱟᱯᱮ ᱯᱮ ᱵᱟᱰᱟᱭ ᱫᱟᱲᱮᱭᱟᱜ ᱠᱟᱱ ᱜᱮᱭᱟ ᱡᱚᱛᱚ ᱠᱚᱜᱮ, ᱪᱮᱠᱟ ᱞᱮᱠᱟᱛᱮ ᱜᱟᱹᱭ ᱰᱟᱝᱨᱟ ᱞᱮᱠᱟ ᱵᱚᱱ ᱛᱟᱦᱮᱱ ᱠᱟᱱᱟ᱾ ᱟᱨ ᱪᱮᱫ ᱵᱤᱥᱥᱟᱹᱥ, ᱵᱚᱞᱮ ᱟᱵᱚ ᱡᱚᱛᱚ ᱦᱚᱲ ᱜᱮ ᱦᱩᱥᱤᱭᱟᱹᱨ ᱦᱮᱱᱟᱜ ᱵᱚᱱᱟ, ᱡᱚᱛᱚ ᱦᱚᱲ ᱜᱮ᱾ ᱚᱱᱟᱛᱮ ᱟᱵᱚ ᱥᱟᱱᱛᱟᱲ ᱦᱚᱯᱚᱱ ᱦᱚᱲ ᱵᱟᱵᱚᱱ ᱢᱤᱫ ᱡᱩᱢᱤᱫ ᱫᱟᱲᱮᱭᱟᱜ ᱠᱟᱱᱟ᱾ ᱪᱮᱫᱟᱜ? ᱟᱯᱱᱮ ᱟᱯ ᱨᱮ ᱟᱵᱚ ᱟᱹᱰᱤ ᱜᱷᱚᱢᱚᱸᱰ ᱦᱮᱱᱟᱜ ᱛᱟᱵᱚᱱᱟ, ᱟᱯᱱᱮ ᱟᱯ ᱨᱮ᱾ ᱮᱴᱟᱜ ᱦᱚᱲ ᱫᱚ ᱪᱮᱫ, ᱥᱮ ᱤᱧ ᱦᱚᱸ ᱜᱷᱚᱢᱚᱸᱰ ᱠᱟᱱᱟ, ᱱᱤᱛᱚᱜ ᱱᱤᱭᱟᱹ ᱵᱷᱤᱰᱤᱭᱳᱧ ᱵᱮᱱᱟᱣ ᱠᱟᱱᱟ, ᱟᱢ ᱦᱚᱸᱢ ᱜᱷᱚᱢᱚᱸᱰ ᱠᱟᱱᱟ, ᱪᱮᱫ ᱪᱚᱢ ᱜᱷᱚᱢᱚᱸᱰ ᱠᱟᱱᱟ᱾ ᱦᱮᱸ, ᱮᱱᱠᱟᱛᱮ ᱟᱵᱚᱣᱟᱜ ᱱᱤᱭᱟᱹ ᱥᱟᱱᱛᱟᱲ ᱥᱚᱢᱟᱡᱽ ᱫᱷᱟᱹᱨᱛᱤ ᱫᱚ ᱵᱟᱹᱲᱤᱡ ᱟᱠᱟᱱ ᱛᱟᱵᱚᱱᱟ᱾ ᱟᱵᱚᱣᱟᱜ ᱜᱷᱚᱢᱚᱸᱰ, ᱟᱵᱚᱣᱟᱜ ᱨᱤᱛᱤ ᱨᱮᱣᱟᱡᱽ ᱫᱚᱵᱚᱱ ᱵᱟᱹᱲᱤᱡ ᱪᱟᱵᱟᱣ ᱟᱠᱟᱫ ᱛᱟᱵᱚᱱᱟ᱾ ᱪᱮᱫ ᱞᱮᱠᱟᱛᱮ? ᱟᱵᱚ ᱟᱛᱳ ᱨᱮᱵᱚᱱ ᱛᱟᱦᱮᱱ ᱠᱟᱱᱟ, ᱢᱤᱫ ᱟᱛᱳ ᱨᱮ ᱟᱵᱚ ᱱᱟᱥᱮᱭᱟᱜ ᱫᱷᱮᱭᱟᱱ ᱛᱮ ᱟᱸᱡᱚᱢ ᱛᱟᱵᱚᱱ ᱯᱮ᱾ ᱢᱤᱫ ᱟᱛᱳ ᱨᱮ ᱵᱚᱞᱮ ᱢᱤᱫᱴᱟᱝ, ᱵᱟᱨᱭᱟ, ᱯᱮᱭᱟ ᱚᱱᱠᱟ ᱢᱟᱹᱡᱷᱤ ᱛᱷᱟᱱ ᱵᱚᱱ ᱡᱩᱫᱟᱹᱭᱮᱫᱟ ᱥᱮ ᱢᱟᱹᱡᱷᱤ ᱵᱚᱱ ᱟᱞᱟᱜᱽ ᱮᱫᱟ᱾ ᱢᱤᱫ ᱢᱟᱹᱡᱷᱤ, ᱚᱱᱟ ᱵᱚᱞᱮ ᱯᱮᱭᱟ ᱯᱩᱱᱭᱟ ᱢᱟᱹᱡᱷᱤ ᱵᱮᱱᱟᱜ ᱠᱟᱱᱟ᱾ ᱪᱮᱫᱟᱜ? ᱪᱮᱫ ᱠᱟᱨᱚᱱ ᱛᱮ? ᱪᱮᱫ ᱵᱤᱥᱮᱥ ᱛᱮ? ᱟᱵᱚᱣᱟᱜ ᱦᱩᱸᱥᱤᱭᱟᱹᱨ ᱠᱟᱨᱚᱱ ᱜᱮ ᱛᱷᱚᱲᱟ ᱵᱚᱱ ᱟᱞᱟᱜᱚᱜ ᱠᱟᱱᱟ᱾ ᱧᱮᱞ ᱠᱚᱯᱮ, ᱱᱩᱠᱩ ᱢᱩᱥᱞᱟᱹ ᱠᱚ ᱥᱮ ᱦᱤᱱᱫᱩ ᱠᱚ, ᱩᱱᱠᱩ ᱵᱚᱞᱮ ᱚᱲᱟᱜ ᱚᱲᱟᱜ ᱯᱤᱪᱷᱟᱹ ᱠᱚ ᱵᱮᱱᱟᱣ ᱮᱫᱟ ᱱᱤᱭᱟᱹ ᱢᱚᱱᱫᱤᱨ ᱥᱮ ᱢᱩᱥᱞᱟᱹ ᱢᱚᱥᱡᱤᱫ᱾ ᱞᱟᱹᱭ ᱛᱟᱵᱚᱱ ᱯᱮ, ᱥᱮ ᱤᱥᱟᱹᱭ ᱠᱚ ᱚᱲᱟᱜ ᱚᱲᱟᱜ ᱯᱤᱪᱷᱟᱹ ᱵᱮᱱᱟᱣ ᱮᱫᱟ᱾ ᱟᱵᱚ ᱢᱟ ᱟᱛᱳ ᱨᱮ ᱯᱮᱭᱟ ᱵᱟᱨᱭᱟ ᱚᱱᱠᱟ ᱢᱟᱹᱡᱷᱤ ᱛᱷᱟᱱ ᱵᱚᱱ ᱵᱮᱱᱟᱣ ᱫᱟᱲᱮᱭᱟᱜ ᱠᱟᱱᱟ᱾ ᱪᱮ ᱟᱵᱚᱣᱟᱜ ᱫᱚ ᱨᱩᱞ ᱵᱟᱹᱱᱩᱜ ᱛᱟᱵᱚᱱᱟ? ᱵᱚᱠᱟ ᱜᱮᱭᱟᱵᱚᱱ, ᱞᱮᱞᱦᱟ ᱜᱮᱭᱟᱵᱚᱱ? ᱱᱟᱥᱮᱭᱟᱜ ᱛᱟᱵᱚ ᱜᱩᱱᱟᱹᱱᱚᱜ ᱛᱟᱵᱚᱱ ᱯᱮ, ᱟᱵᱚ ᱜᱩᱱᱟᱹᱱᱚᱜ ᱛᱟᱵᱚᱱ, ᱟᱵᱚ ᱜᱩᱱᱟᱹᱱ ᱞᱮᱱ ᱠᱷᱟᱡ ᱜᱮ ᱥᱚᱢᱟᱡᱽ ᱨᱮᱱᱟᱜ ᱠᱟᱛᱷᱟ ᱟᱵᱚ ᱵᱚᱱ ᱵᱟᱲᱦᱟᱣ ᱫᱟᱲᱮᱭᱟᱜᱼᱟ᱾ ᱟᱨ ᱵᱟᱢ ᱜᱩᱱᱟᱹᱱ ᱞᱮᱱᱠᱷᱟᱱ ᱵᱚᱭᱦᱟ, ᱱᱤᱝᱠᱟ ᱜᱮ ᱟᱵᱚ ᱫᱚ ᱞᱟᱝᱴᱟᱭ ᱜᱮᱵᱚᱱ ᱛᱟᱦᱮᱱᱟ᱾ ᱯᱟᱥᱮᱡ ᱤᱧᱟᱹᱜ ᱠᱟᱛᱷᱟ ᱱᱤᱭᱟᱹ ᱵᱟᱹᱲᱤᱡ ᱯᱮ ᱟᱹᱭᱠᱟᱹᱣᱮᱫ ᱠᱟᱱ, ᱵᱚᱞᱮ ᱱᱤᱭᱟᱹ ᱜᱤᱧ ᱜᱩᱱᱟᱹᱱᱚᱜ ᱠᱟᱱᱟ, ᱵᱚᱞᱮ ᱟᱵᱚ ᱢᱟᱹᱡᱷᱤ ᱛᱷᱟᱱ ᱵᱚᱞᱮ ᱢᱤᱫ ᱢᱟᱹᱡᱷᱤ ᱨᱮᱜᱮ ᱵᱚᱱ ᱛᱟᱦᱮᱱᱟ᱾ ᱟᱫᱚ ᱟᱛᱳ ᱨᱮᱢ ᱛᱟᱦᱮᱱ ᱠᱷᱟᱡ ᱫᱚ ᱢᱤᱫ ᱢᱟᱹᱡᱷᱤ ᱨᱮᱜᱮ ᱵᱟᱵᱚᱱ ᱡᱩᱫᱟᱹ ᱵᱟᱲᱟᱜᱼᱟ, ᱵᱟᱵᱚᱱ ᱟᱞᱟᱜᱽ ᱵᱟᱲᱟᱭᱟ ᱢᱟᱹᱡᱷᱤ ᱛᱷᱟᱱ᱾ ᱟᱵᱚᱣᱟᱜ ᱚᱱᱟ ᱠᱟᱱ ᱛᱟᱵᱚᱱ ᱜᱮᱭᱟ ᱟᱵᱚᱣᱟᱜ ᱱᱤᱭᱚᱢ ᱫᱷᱚᱨᱚᱢ, ᱢᱟᱹᱡᱷᱤ ᱛᱷᱟᱱ ᱟᱨ ᱡᱟᱦᱮᱨ ᱛᱷᱟᱱ᱾ ᱟᱜᱟᱨ ᱱᱤᱭᱟᱹ ᱵᱚᱱ ᱦᱤᱲᱤᱧ ᱞᱮᱠᱷᱟᱱ ᱟᱵᱚᱣᱟᱜ ᱫᱚ ᱪᱮᱫ ᱛᱟᱦᱮᱱ ᱛᱟᱵᱚᱱᱟ? ᱪᱮᱫ ᱱᱤᱭᱚᱢ ᱛᱟᱦᱮᱱ ᱛᱟᱵᱚᱱᱟ? ᱪᱮᱫ ᱜᱮ ᱵᱟᱝ᱾ ᱱᱟᱥᱮᱭᱟᱜ ᱜᱩᱱᱟᱹᱱ ᱵᱤᱪᱟᱹᱨ ᱛᱮ ᱱᱟᱥᱮ ᱪᱟᱞᱟᱜ ᱛᱟᱵᱚᱱ ᱯᱮ᱾ ᱱᱤᱭᱟᱹ ᱥᱟᱱᱛᱟᱲ ᱥᱚᱢᱟᱡᱽ ᱨᱮᱱ ᱦᱚᱲ, ᱤᱧ ᱠᱷᱚᱱ ᱟᱹᱰᱤ ᱟᱹᱰᱤ ᱦᱚᱲ ᱜᱮᱭᱟᱱ ᱛᱮ ᱜᱮᱭᱟᱱ ᱦᱮᱱᱟᱜ ᱵᱚᱱᱟ ᱱᱤᱭᱟᱹ ᱥᱚᱢᱟᱡᱽ ᱨᱮ, ᱥᱮ ᱱᱤᱭᱟᱹ ᱥᱟᱱᱛᱟᱲ ᱥᱚᱢᱟᱡᱽ ᱵᱷᱤᱛᱨᱤ ᱨᱮ ᱦᱮᱱᱟᱜ ᱵᱚᱱᱟ ᱵᱟᱹᱲᱦᱤᱭᱟᱹ ᱛᱮ ᱵᱟᱹᱲᱦᱤᱭᱟᱹ᱾ ᱞᱮᱠᱤᱱ ᱥᱟᱹᱦᱤ ᱢᱩᱫᱽᱫᱟ ᱵᱟᱵᱚᱱ ᱩᱴᱷᱟᱹᱣ ᱫᱟᱲᱮᱭᱟᱜ ᱠᱟᱱᱟ᱾ ᱪᱮᱫ ᱨᱟᱥᱛᱟ ᱨᱮᱵᱚᱱ ᱪᱟᱞᱟᱜᱼᱟ, ᱪᱮᱫ ᱠᱟᱛᱷᱟ ᱵᱚᱱ ᱯᱟᱸᱡᱟᱭᱟ, ᱱᱤᱭᱟᱹ ᱫᱚ ᱟᱹᱰᱤ ᱢᱩᱥᱠᱤᱞ ᱦᱚᱲ ᱠᱚ ᱯᱟᱸᱡᱟ ᱫᱟᱲᱮᱭᱟᱜ ᱠᱟᱱᱟ᱾ ᱚᱱᱟ ᱛᱮᱜᱤᱧ ᱢᱮᱱᱟ, ᱵᱚᱞᱮ ᱟᱵᱚ ᱢᱤᱫᱴᱮᱡ ᱜᱤᱧ ᱢᱮᱱᱟ ᱠᱟᱛᱷᱟ ᱫᱚ, ᱱᱮᱦᱚᱨ ᱠᱟᱱᱟ ᱟᱯᱮ ᱴᱷᱮᱡ ᱱᱤᱭᱟᱹ ᱢᱤᱫᱴᱮᱱ, ᱵᱚᱞᱮ ᱢᱟᱹᱡᱷᱤ ᱛᱷᱟᱱ ᱵᱟᱵᱚᱱ, 17ᱴᱤ ᱢᱟᱹᱡᱷᱤ ᱵᱟᱵᱚᱱ ᱵᱮᱱᱟᱣᱟ᱾ ᱡᱚ ᱢᱟᱹᱡᱷᱤ ᱛᱷᱟᱱ, ᱢᱤᱫ ᱟᱛᱳ ᱨᱮ ᱡᱚ ᱢᱟᱹᱡᱷᱤ ᱛᱷᱟᱱ ᱢᱮᱱᱟᱜ, ᱚᱱᱟ ᱢᱤᱫᱴᱮᱡ ᱜᱮᱵᱚᱱ ᱫᱚᱦᱚᱭᱟ, ᱵᱟᱵᱚᱱ ᱟᱞᱟᱜᱽ ᱵᱟᱲᱟᱭᱟ᱾ ᱪᱮᱫᱟᱜ ᱟᱵᱚᱣᱟᱜ ᱥᱟᱱᱛᱟᱲ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱱᱟᱥᱮ ᱱᱤᱭᱟᱹ ᱠᱟᱛᱷᱟ ᱨᱮ ᱜᱩᱱᱟᱹᱱᱚᱜ ᱛᱟᱵᱚᱱ ᱯᱮ ᱟᱨ ᱥᱳᱪᱟᱣ ᱛᱟᱵᱚᱱ ᱯᱮ᱾ ᱡᱟᱦᱟᱱᱟᱜ ᱨᱚᱲ ᱵᱟᱹᱲᱤᱡ ᱠᱮᱫ ᱛᱟᱵᱚᱱ ᱠᱷᱟᱱ ᱛᱚ ᱢᱟᱯᱷ᱾ ᱠᱟᱹᱛᱤᱧ ᱯᱮ᱾ ᱟᱨ ᱱᱤᱭᱟᱹ ᱠᱟᱛᱷᱟ ᱯᱮ ᱵᱩᱡᱷᱟᱹᱣ ᱠᱮᱫ ᱠᱷᱟᱡ ᱫᱚ ᱞᱟᱭᱤᱠ, ᱥᱟᱵᱥᱠᱨᱟᱭᱤᱵ ᱛᱚ ᱟᱞᱚ ᱯᱮ ᱦᱤᱲᱤᱧᱟ ᱵᱚᱭᱦᱟ᱾ ᱟᱹᱰᱤ ᱢᱮᱦᱱᱚᱛ ᱛᱮᱧ ᱵᱮᱱᱟᱣ ᱮᱫᱟ ᱱᱤᱭᱟᱹ ᱠᱚ ᱵᱷᱤᱰᱤᱭᱳ, ᱟᱹᱰᱤ ᱫᱤᱢᱟᱜᱽ ᱤᱧ ᱞᱟᱜᱟᱣ ᱮᱫᱟ, ᱟᱹᱰᱤ ᱥᱳᱪ ᱥᱚᱢᱚᱡᱽ ᱠᱟᱛᱮᱧ ᱠᱟᱹᱢᱤᱧ ᱵᱮᱱᱟᱣ ᱮᱫᱟ᱾ ᱞᱮᱠᱤᱱ ᱡᱟᱦᱟᱱᱟᱜ ᱤᱧ ᱨᱚᱲ ᱵᱟᱹᱲᱤᱡ ᱠᱷᱟᱡ ᱚᱱᱟ ᱵᱟᱨ ᱵᱟᱨ ᱤᱧ ᱨᱚᱲᱟ, ᱨᱚᱲ ᱵᱟᱹᱲᱤᱡ ᱠᱷᱟᱡ ᱫᱚ ᱜᱟᱹᱞᱛᱤ ᱪᱷᱟᱹᱞᱛᱤ ᱢᱟᱯ ᱠᱟᱹᱛᱤᱧ ᱯᱮ᱾ ᱡᱚᱦᱟᱨ ᱠᱚᱜᱮ ᱡᱚᱛᱚ ᱜᱮ ᱤᱧ ᱛᱚᱨᱚᱯ ᱠᱷᱚᱡ ᱜᱮ᱾